ᱥᱟᱱᱟᱢ ᱠᱚᱜᱮ ᱥᱟᱹᱜᱩᱱ ᱫᱟᱨᱟᱢ ᱞᱳᱣᱟᱞᱳᱲ ᱛᱩᱯᱩᱱᱤ ᱜᱷᱟᱴ ᱠᱩᱲᱤᱢᱟᱹᱴᱤ ᱛᱮ᱾ ᱥᱟᱱᱟᱢ ᱜᱟᱛᱮ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱚᱵᱮ ᱛᱮᱦᱮᱧ 30 ᱰᱤᱥᱮᱢᱵᱚᱨ 2021᱾ ᱛᱚ ᱛᱮᱦᱮᱧ ᱫᱚ ᱚᱠᱟ ᱢᱟᱦᱟ ᱠᱟᱱᱟ ᱡᱚᱛᱚ ᱜᱮᱵᱚᱱ ᱵᱟᱲᱟᱭ ᱟᱠᱟᱫ ᱜᱮᱭᱟ᱾ ᱛᱚ ᱛᱮᱦᱮᱧ ᱫᱚ ᱱᱚᱰᱮ ᱞᱳᱣᱟᱞᱳᱲ ᱛᱩᱯᱩᱱᱤ ᱜᱷᱟᱴ ᱨᱮ ᱴᱤᱠᱨᱟᱹ ᱢᱩᱠᱟᱢ ᱯᱟᱦᱴᱟ ᱛᱮ ᱥᱟᱯᱲᱟᱣ ᱟᱠᱟᱫᱼᱟ ᱠᱚ ᱡᱟᱝ ᱵᱟᱦᱟ ᱛᱩᱯᱩ ᱞᱟᱹᱜᱤᱫ ᱫᱤᱱ ᱠᱚ ᱜᱚᱴᱟ ᱟᱠᱟᱫᱼᱟ᱾ ᱱᱚᱰᱮ ᱫᱚ ᱜᱚᱡ ᱜᱩᱨᱩ ᱟᱠᱟᱱ ᱦᱚᱲ ᱠᱚ ᱡᱟᱦᱟᱸᱭ ᱚᱥᱴᱤ ᱵᱟᱞᱟ ᱠᱚ ᱦᱮᱡ ᱟᱠᱟᱱᱟ ᱩᱱᱠᱩᱣᱟᱜ ᱞᱤᱥᱴ ᱦᱩᱭᱩᱜ ᱠᱟᱱᱟ᱾ ᱱᱚᱰᱮ ᱞᱤᱥᱴ ᱵᱟᱲᱟ ᱠᱟᱛᱮ ᱜᱟᱰᱟ ᱥᱮᱫ ᱠᱚ ᱟᱬᱜᱚᱱᱟ᱾ ᱡᱟᱦᱟᱸ ᱵᱚᱱ ᱧᱮᱞᱮᱫ ᱱᱟᱦᱟᱜ ᱫᱚ ᱢᱟᱨᱟᱝ ᱜᱟᱰᱟ ᱠᱟᱱᱟ᱾ ᱱᱚᱰᱮ ᱡᱟᱝ ᱵᱟᱦᱟ ᱠᱚ ᱡᱚᱵᱮ ᱵᱟᱲᱟ ᱠᱟᱛᱮ ᱢᱟᱨᱟᱝ ᱵᱩᱨᱩ ᱛᱷᱟᱱ ᱛᱮᱠᱚ ᱨᱟᱠᱟᱵᱼᱟ᱾ ᱚᱸᱰᱮ ᱵᱚᱸᱜᱟ ᱵᱩᱨᱩ ᱵᱟᱲᱟ ᱠᱟᱛᱮ ᱱᱚᱰᱮ ᱟᱨ ᱫᱚᱦᱲᱟ ᱵᱚᱸᱜᱟ ᱵᱟᱲᱟ ᱠᱟᱛᱮ ᱠᱚ ᱨᱟᱠᱟᱵ ᱦᱤᱡᱩᱜᱼᱟ᱾ ᱱᱚᱝᱠᱟ ᱜᱮ ᱱᱚᱰᱮ ᱫᱚ ᱯᱨᱚᱛᱮᱠ ᱰᱤᱥᱮᱢᱵᱚᱨ 30 ᱛᱟᱹᱨᱤᱠᱷ ᱦᱤᱞᱳᱜ ᱱᱩᱭ ᱴᱤᱠᱨᱟᱹ ᱢᱩᱠᱟᱢ ᱯᱟᱦᱴᱟ ᱠᱷᱚᱱᱮ ᱥᱟᱯᱲᱟᱣᱮᱫᱼᱟ ᱡᱟᱝ ᱵᱟᱦᱟ ᱛᱩᱯᱩ ᱞᱟᱹᱜᱤᱫ᱾ ᱛᱚ ᱱᱚᱣᱟ ᱡᱟᱭᱜᱟ ᱧᱩᱛᱩᱢ ᱫᱚ ᱞᱳᱣᱟᱞᱳᱲ ᱛᱩᱯᱩᱱᱤ ᱜᱷᱟᱴ᱾ ᱩᱱᱠᱩ ᱠᱚᱫᱚ ᱱᱤᱛᱚᱝ ᱜᱮ ᱠᱚ ᱥᱮᱴᱮᱨᱚᱜ ᱠᱟᱱᱟ᱾ ᱱᱩᱠᱩ ᱦᱚᱸ ᱚᱸᱰᱮ ᱞᱤᱥᱴ ᱠᱚ ᱮᱢ ᱵᱟᱲᱟ ᱠᱟᱛᱮ ᱠᱚ ᱟᱬᱜᱚᱱᱟ ᱠᱚ ᱜᱟᱰᱟ ᱜᱷᱟᱴ ᱥᱮᱫ᱾ ᱛᱚ ᱫᱮᱞᱟ ᱵᱚᱱ ᱫᱟᱬᱟ ᱟᱹᱜᱩᱭᱟ ᱟᱨᱦᱚᱸ ᱢᱟᱨᱠᱮᱴ ᱠᱚᱢᱯᱞᱮᱠᱥ ᱥᱮᱫ᱾ ᱱᱚᱣᱟ ᱫᱚ ᱢᱟᱨᱠᱮᱴ ᱠᱚᱢᱯᱞᱮᱠᱥ᱾ ᱟᱹᱰᱤ ᱮᱢᱟᱱ ᱛᱮᱢᱟᱱ ᱡᱤᱱᱤᱥ ᱠᱚᱠᱚ ᱟᱹᱜᱩ ᱟᱠᱟᱫᱼᱟ, ᱦᱟᱴ ᱟᱠᱟᱫᱼᱟ ᱠᱚ᱾ ᱛᱚ ᱡᱟᱦᱟᱸᱭ ᱠᱚ ᱱᱚᱣᱟ ᱴᱷᱟᱶ ᱵᱟᱵᱚ ᱧᱮᱞ ᱟᱠᱟᱫᱼᱟ, ᱮᱱᱠᱷᱟᱱ ᱱᱮᱥᱟᱜ ᱞᱟᱹᱜᱤᱫ ᱢᱟ ᱫᱤᱱ ᱯᱚᱞᱚᱢᱮᱱᱟ᱾ ᱦᱤᱡᱩᱜ ᱠᱟᱱ ᱥᱮᱨᱢᱟ ᱴᱷᱤᱠᱟᱹ ᱫᱚᱦᱚ ᱠᱟᱜ ᱵᱚᱱ ᱰᱤᱥᱮᱢᱵᱚᱨ 30 ᱛᱟᱹᱨᱤᱠᱷ᱾ ᱱᱚᱣᱟ ᱡᱟᱭᱜᱟ ᱫᱚ ᱠᱩᱲᱤᱢᱟᱹᱴᱤ ᱪᱷᱚᱠᱚ ᱠᱷᱚᱱ ᱜᱷᱚᱴᱣᱟ ᱨᱳᱰ ᱥᱮᱫ ᱠᱷᱚᱱ ᱦᱤᱡᱩᱜ ᱠᱷᱟᱱ ᱞᱮᱸᱜᱟ ᱯᱟᱥᱴᱟ ᱟᱹᱪᱩᱨᱚᱜ ᱯᱟᱲᱟᱜᱼᱟ᱾ ᱡᱟᱛᱨᱟ ᱠᱩᱥᱩᱢ ᱟᱹᱛᱩ ᱛᱟᱞᱟᱛᱮ ᱥᱮᱱᱚᱜ ᱯᱟᱲᱟᱜᱼᱟ᱾ ᱡᱟᱛᱨᱟ ᱠᱩᱥᱩᱢ ᱟᱹᱛᱩ ᱯᱟᱨᱚᱢ ᱮᱱᱠᱷᱟᱱ ᱜᱮ ᱞᱳᱣᱟᱞᱳᱲ ᱛᱩᱯᱩᱱᱤ ᱜᱷᱟᱴ ᱵᱚᱱ ᱧᱟᱢᱟ᱾ ᱟᱨ ᱰᱷᱚᱠᱨᱤ ᱥᱮᱫ ᱠᱷᱚᱱ ᱵᱚᱱ ᱦᱤᱡᱩᱜ ᱠᱷᱟᱱ ᱫᱚ ᱡᱚᱡᱚᱢ ᱯᱟᱥᱴᱟ ᱟᱹᱪᱩᱨᱚᱜ ᱯᱟᱲᱟᱜᱼᱟ᱾ ᱟᱨ ᱚᱱᱠᱟ ᱛᱮᱜᱮ ᱱᱟᱦᱟᱜ ᱡᱟᱛᱨᱟ ᱜᱚᱥᱩᱱ ᱥᱮᱫ ᱛᱮ ᱟᱹᱛᱩ ᱛᱟᱞᱟ ᱛᱮᱵᱚ ᱥᱮᱱᱚᱜᱼᱟ, ᱥᱤᱫᱷᱟᱹ ᱞᱳᱣᱟ ᱞᱚᱲᱮ ᱛᱩᱯᱩᱱᱤ ᱜᱷᱟᱴ᱾